ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱚᱱᱤᱞ ᱵᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱯᱩᱛᱩᱞᱢᱩᱱᱤ ᱦᱮᱢᱵᱨᱚᱢ ᱟᱨ ᱯᱟᱱᱢᱩᱱᱤ ᱦᱮᱢᱵᱨᱚᱢ᱾ ᱟᱨ ᱯᱨᱚᱭᱟᱜᱽᱨᱟᱡᱽ ᱫᱚ 16,051 ᱛᱟᱦᱮᱸ ᱠᱟᱱᱟ᱾ ᱩᱱ ᱚᱠᱛᱮ 34,226 ᱡᱚᱱᱟ ᱠᱳᱨᱳᱱᱟ ᱨᱩᱜᱤ ᱠᱚ ᱵᱩᱜᱤ ᱟᱠᱟᱱᱟ᱾ ᱛᱚᱵᱮ ᱜᱩᱨᱚᱜ ᱞᱮᱠᱷᱟ ᱫᱚ ᱚᱵᱤᱥᱥᱚ ᱱᱟᱥᱮ ᱵᱟᱲᱦᱟᱣ ᱠᱟᱛᱮ 235 ᱦᱩᱭ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱮᱱᱟᱝ ᱥᱮᱛᱟᱜᱟᱜ ᱨᱤᱯᱳᱨᱴ ᱨᱮ ᱱᱚᱣᱟ ᱵᱟᱰᱟᱭ ᱟᱠᱟᱱᱟ᱾ ᱯᱚᱱᱚᱛ ᱨᱮ ᱫᱤᱱᱟᱹᱢ ᱠᱳᱨᱳᱱᱟ ᱩᱱᱩᱪᱟᱹᱲ ᱦᱚᱸ ᱠᱚᱢ ᱠᱟᱛᱮ 200 ᱨᱮ ᱟᱬᱜᱚ ᱟᱠᱟᱱᱟ᱾ ᱞᱟᱦᱟ ᱦᱤᱞᱚᱜ ᱱᱚᱣᱟ ᱞᱮᱠᱷᱟ ᱫᱚ 278 ᱛᱟᱦᱮᱸ ᱠᱟᱱᱟ᱾ ᱯᱟᱨᱚᱢᱮᱱ 24 ᱴᱟᱲᱟᱝ ᱨᱮ 1286 ᱡᱚᱱᱟ ᱠᱳᱨᱳᱱᱟ ᱨᱩᱜᱤ ᱠᱚ ᱯᱷᱟᱹᱨᱭᱟᱹ ᱟᱠᱟᱱᱟ᱾ ᱦᱚᱞᱟ 11 ᱡᱚᱱᱟ ᱠᱳᱨᱳᱱᱟ ᱨᱩᱜᱤᱭᱟᱜ ᱡᱤᱣᱤ ᱵᱟᱹᱛᱤ ᱦᱚᱸ ᱤᱬᱤᱡ ᱟᱠᱟᱱᱟ᱾ ᱯᱚᱱᱚᱛ ᱦᱚᱲᱢᱚ ᱥᱟᱶᱟᱨ ᱫᱚᱯᱛᱚᱨᱟᱜ ᱵᱩᱞᱮᱴᱤᱱ ᱨᱮ ᱱᱚᱣᱟ ᱵᱟᱰᱟᱭ ᱟᱠᱟᱱᱟ᱾ ᱫᱤᱥᱚᱢ ᱨᱮ ᱠᱳᱵᱷᱤᱰ ᱴᱤᱠᱟᱹ ᱮᱢᱚᱜ ᱞᱮᱠᱷᱟ 175 ᱠᱟᱨᱳᱲ 78 ᱞᱟᱠᱷ ᱮ ᱯᱟᱨᱚᱢ ᱟᱠᱟᱱᱟ᱾ ᱫᱤᱥᱚᱢ ᱡᱟᱠᱟᱛ ᱨᱮ ᱦᱚᱞᱟ ᱢᱤᱫ ᱢᱟᱦᱟ ᱨᱮ 32 ᱞᱟᱠᱷ ᱰᱳᱡᱽ ᱴᱤᱠᱟᱹ ᱮᱢ ᱟᱠᱟᱣᱟᱫ ᱠᱚᱣᱟ ᱢᱮᱱᱛᱮ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠ ᱮ ᱢᱮᱱᱮᱫᱼᱟ᱾ 1 ᱠᱟᱨᱳᱲ 91 ᱞᱟᱠᱷ ᱠᱷᱚᱱ ᱦᱚᱸ ᱵᱟᱹᱲᱛᱤ ᱦᱚᱲᱢᱚ ᱥᱟᱶᱟᱨ ᱠᱟᱹᱢᱤᱭᱟᱹ, ᱥᱟᱢᱟᱝ ᱨᱮᱱ ᱠᱳᱨᱳᱱᱟ ᱡᱳᱫᱷᱟ ᱟᱨ ᱯᱩᱨᱩᱫᱷᱩᱞ ᱱᱟᱜᱟᱨᱤᱭᱟᱹ ᱱᱤᱛ ᱦᱟᱹᱵᱤᱡ ᱛᱮ ᱵᱩᱥᱴᱟᱨ ᱰᱳᱡᱽ ᱠᱚ ᱧᱟᱢ ᱟᱠᱟᱫᱼᱟ᱾ ᱯᱩᱪᱷᱤᱢ ᱵᱟᱝᱞᱟ ᱨᱮ ᱱᱤᱛ ᱦᱟᱹᱵᱤᱡ ᱛᱮ 12 ᱠᱟᱨᱳᱲ 96 ᱞᱟᱠᱷ 8,888 ᱰᱳᱡᱽ ᱠᱳᱵᱷᱤᱰ ᱴᱤᱠᱟᱹ ᱮᱢ ᱟᱠᱟᱣᱟᱫ ᱠᱚᱣᱟ᱾ ᱱᱚᱣᱟ ᱢᱩᱫᱽᱨᱮ 6 ᱠᱟᱨᱳᱲ 99 ᱞᱟᱠᱷ 46 ᱦᱟᱡᱟᱨ ᱯᱳᱭᱞᱳ ᱟᱨ 5 ᱠᱟᱨᱳᱲ 80 ᱞᱟᱠᱷ 86 ᱦᱟᱡᱟᱨ ᱠᱷᱚᱱ ᱦᱚᱸ ᱵᱟᱹᱲᱛᱤ ᱫᱚᱥᱟᱨ ᱰᱳᱡᱽ ᱠᱚ ᱧᱟᱢ ᱟᱠᱟᱫᱼᱟ᱾ 15,75,823 ᱡᱚᱱᱟ ᱵᱩᱥᱴᱟᱨ ᱰᱳᱡᱽ ᱠᱚ ᱧᱟᱢ ᱟᱠᱟᱫᱼᱟ ᱢᱮᱱᱛᱮ ᱯᱚᱱᱚᱛ ᱦᱚᱲᱢᱚ ᱥᱟᱶᱟᱨ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱚᱸᱜᱮ ᱪᱟᱸᱫᱚ ᱫᱟᱨᱟᱠᱟᱱ 27 ᱢᱟᱹᱦᱤᱛ ᱛᱤᱠᱤᱱ 11 ᱴᱟᱲᱟᱝ ᱚᱠᱛᱮ ᱟᱠᱟᱥᱵᱟᱱᱤ ᱨᱮᱭᱟᱜ ᱢᱚᱱ ᱠᱤ ᱵᱟᱛ ᱥᱮ ᱢᱚᱱᱮ ᱨᱮᱭᱟᱜ ᱠᱟᱛᱷᱟ ᱟᱠᱷᱲᱟ ᱨᱮ ᱫᱮᱥ ᱵᱤᱫᱮᱥ ᱨᱮᱱ ᱢᱟᱱᱣᱟ ᱠᱚ ᱥᱟᱶ ᱟᱡᱟᱜ ᱜᱩᱱᱤ ᱵᱷᱟᱹᱵᱤᱛ ᱮ ᱦᱟᱯᱟᱴᱤᱧᱟ᱾ ᱱᱚᱣᱟ ᱟᱠᱷᱲᱟ ᱫᱚ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱡᱷᱚᱛᱚᱢ ᱯᱨᱚᱪᱟᱨ ᱪᱮᱱᱮᱞ, AIR news website R News on AIR mobile app ᱨᱮᱦᱚᱸ ᱩᱪᱷᱟᱹᱱᱚᱜᱼᱟ᱾ ᱢᱮᱱ ᱛᱚᱨᱟ ᱞᱮᱠ ᱠᱟᱱᱟ, ᱱᱚᱣᱟ ᱫᱚ 86 ᱟᱱᱟᱜ ᱢᱚᱱ ᱠᱤ ᱵᱟᱛ ᱥᱮ ᱢᱚᱱᱮ ᱨᱮᱭᱟᱜ ᱠᱟᱛᱷᱟ ᱟᱠᱷᱲᱟ ᱠᱟᱱᱟ᱾ ᱩᱛᱛᱚᱨ ᱯᱨᱚᱫᱮᱥ ᱯᱚᱱᱚᱛ ᱵᱤᱫᱷᱟᱱ ᱥᱚᱵᱷᱟ ᱵᱟᱪᱷᱱᱟᱣ ᱫᱤᱥᱟᱹ ᱯᱩᱱᱟᱜ ᱠᱷᱮᱯ ᱨᱮᱭᱟᱜ ᱵᱷᱳᱴ ᱜᱟᱯᱟ ᱟᱛᱟᱝᱚᱜᱼᱟ᱾ ᱱᱚᱣᱟ ᱠᱷᱮᱯ ᱨᱮ ᱟᱨᱮ ᱜᱚᱴᱟᱝ ᱡᱮᱞᱟ ᱨᱮ ᱦᱮᱱᱟᱜ 59 ᱜᱚᱴᱟᱝ ᱴᱷᱟᱶ ᱨᱮ ᱵᱷᱳᱴ ᱟᱛᱟᱝᱚᱜᱼᱟ᱾ ᱱᱚᱣᱟ ᱠᱚ ᱢᱩᱫᱽᱨᱮ 16 ᱜᱚᱴᱟᱝ ᱨᱟᱠᱷᱟ ᱫᱚᱦᱚ ᱴᱷᱟᱶ ᱦᱮᱱᱟᱜᱼᱟ᱾ ᱯᱩᱱᱟᱜ ᱠᱷᱮᱯ ᱞᱟᱹᱲᱦᱟᱹᱭ ᱨᱮ ᱡᱷᱚᱛᱚᱢ ᱨᱮ 624 ᱡᱚᱱᱟ ᱨᱟᱹᱥᱤᱭᱟᱹ ᱦᱮᱱᱟᱜ ᱠᱚᱣᱟ ᱢᱮᱱᱛᱮ ᱟᱠᱟᱥᱵᱟᱱᱤ ᱨᱮᱱ ᱠᱷᱚᱵᱚᱨᱤᱭᱟᱹᱭ ᱵᱟᱰᱟᱭ ᱦᱚᱪᱚ ᱟᱠᱟᱫ ᱞᱮᱭᱟ᱾ ᱢᱟᱱᱚᱛᱟᱱ ᱜᱳᱣᱛᱚᱢ ᱫᱮᱵᱽ ᱛᱮᱦᱮᱧ ᱥᱤᱞᱤᱜᱩᱲᱤ ᱯᱩᱨᱚ ᱱᱤᱜᱚᱢ ᱨᱮᱱ ᱱᱟᱣᱟᱱ ᱢᱮᱭᱚᱨ ᱞᱮᱠᱟᱛᱮ ᱠᱤᱨᱤᱭᱟᱹᱭ ᱟᱛᱟᱝ ᱠᱮᱫᱼᱟ᱾ ᱚᱱᱟ ᱞᱟᱦᱟ ᱢᱟᱱᱚᱛᱟᱱ ᱫᱮᱵᱽ ᱟᱱᱚᱱᱫᱚᱢᱚᱭᱤ ᱠᱟᱞᱤ ᱢᱚᱱᱫᱤᱨ ᱨᱮ ᱯᱩᱡᱟᱹᱭ ᱮᱢ ᱠᱮᱫᱼᱟ᱾ ᱧᱩᱢ ᱛᱚᱨᱟ ᱞᱮᱠ ᱠᱟᱱᱟ, ᱦᱟᱞᱮ ᱥᱟᱹᱛ ᱥᱤᱞᱤᱜᱩᱲᱤ ᱯᱩᱨᱚ ᱵᱟᱪᱷᱱᱟᱣ ᱨᱮ ᱛᱨᱤᱱᱚᱢᱩᱞ ᱠᱚᱝᱜᱨᱮᱥ, TMC, ᱫᱚ ᱠᱚᱸᱭᱮ ᱜᱟᱛᱟᱠ ᱯᱷᱨᱚᱱᱴ ᱴᱷᱮᱱ ᱠᱷᱚᱱ ᱠᱷᱮᱢᱚᱛᱟᱭ ᱫᱚᱠᱷᱚᱞ ᱟᱠᱟᱫᱼᱟ᱾ ᱯᱚᱱᱚᱛ ᱨᱮ ᱨᱮᱭᱟᱲ ᱨᱟᱵᱟᱝ ᱨᱮᱭᱟᱜ ᱟᱢᱮᱡᱽ ᱠᱮᱨᱢᱮ ᱠᱚᱢᱚᱜ ᱠᱟᱱ ᱥᱟᱶ ᱥᱟᱶᱛᱮ ᱮᱞᱟᱝ ᱡᱚᱠᱷᱟ ᱦᱚᱸ ᱵᱟᱹᱲᱛᱤ ᱤᱫᱤᱜ ᱠᱟᱱᱟ᱾ ᱛᱚᱵᱮ ᱮᱞᱮᱠᱷᱟᱨᱤ ᱞᱮᱠᱟᱛᱮ ᱦᱩᱰᱩᱨ ᱵᱤᱡᱽᱞᱤ ᱥᱟᱶᱛᱮ ᱦᱮᱸᱫᱮ ᱨᱤᱢᱤᱞ ᱛᱮᱭᱟᱨᱚᱜ ᱠᱟᱱ ᱠᱟᱨᱚᱱ ᱛᱮ ᱢᱮᱭᱟᱝ ᱟᱨ ᱮᱸᱫᱽᱨᱟᱭ ᱟᱨᱦᱚᱸ ᱫᱟᱜ ᱡᱟᱹᱲᱤ ᱟᱸᱥ ᱦᱮᱱᱟᱜᱼᱟ᱾ ᱫᱟᱨᱟᱠᱟᱱ ᱥᱟᱹᱨᱫᱤ ᱢᱟᱦᱟ ᱦᱤᱞᱚᱜ ᱫᱚ ᱯᱚᱱᱚᱛ ᱨᱮᱭᱟᱜ ᱩᱛᱛᱚᱨ ᱱᱟᱠᱷᱟ ᱨᱮ ᱦᱮᱱᱟᱜ ᱡᱮᱞᱟ ᱠᱚᱨᱮ ᱟᱨ ᱫᱚᱥᱟᱨ ᱦᱤᱞᱚᱜ ᱫᱚ ᱠᱳᱞᱠᱟᱛᱟ ᱥᱟᱶᱛᱮ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱦᱮᱱᱟᱜ ᱡᱮᱞᱟ ᱠᱚᱨᱮ ᱫᱟᱜ ᱡᱟᱹᱲᱤ ᱟᱸᱥ ᱦᱮᱱᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱛᱚᱸᱜᱮ ᱥᱮᱨᱢᱟ ᱨᱮᱭᱟᱜ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱵᱤᱱᱤᱰ ᱚᱠᱟ ᱞᱮᱠᱟᱛᱮ ᱦᱩᱭᱩᱜᱚᱜᱼᱟ, ᱚᱱᱟ ᱱᱤᱭᱟᱹ ᱜᱟᱞᱚᱪ ᱫᱤᱥᱟᱹ ᱯᱚᱱᱚᱛ ᱥᱚᱨᱠᱟᱨ ᱛᱮᱦᱮᱧ ᱮ ᱫᱩᱲᱩᱵ ᱠᱟᱱᱟ᱾ ᱢᱩᱠᱷᱤᱭᱟᱹ ᱥᱚᱪᱤᱵᱽ ᱢᱟᱱᱚᱛᱟᱱ ᱦᱚᱨᱤ ᱠᱨᱤᱥᱱᱚ ᱫᱤᱵᱮᱫᱤ ᱯᱟᱛᱟᱨ ᱥᱮᱫ ᱛᱮ ᱵᱚᱪᱚᱜ ᱟᱠᱟᱱ ᱱᱚᱣᱟ ᱵᱷᱟᱨᱪᱩᱣᱟᱞ ᱫᱩᱯᱲᱩᱵ ᱨᱮ ᱥᱮᱞᱮᱫᱚᱜ ᱫᱤᱥᱟᱹ ᱡᱷᱚᱛᱚᱢ ᱡᱮᱞᱟ ᱥᱟᱥᱚᱱᱤᱭᱟᱹ ᱟᱨ ᱵᱟᱱᱟᱨ ᱯᱚᱨᱥᱚᱫ ᱨᱮᱱ ᱚᱯᱷᱤᱥᱟᱨ ᱠᱚ ᱦᱩᱠᱩᱢ ᱟᱠᱟᱫ ᱠᱚᱣᱟ ᱢᱮᱱᱛᱮ ᱱᱚᱵᱟᱱᱱᱚ ᱰᱚᱜᱚᱨ ᱨᱮ ᱵᱟᱰᱟᱭ ᱟᱠᱟᱱᱟ᱾ ᱠᱳᱨᱳᱱᱟ ᱵᱷᱟᱭᱨᱟᱥᱟᱜ ᱳᱢᱤᱠᱨᱚᱱ ᱵᱷᱮᱨᱤᱭᱮᱱᱴ ᱱᱤᱛ ᱦᱚᱸ ᱵᱷᱟᱵᱤᱛᱚᱜ ᱨᱮᱭᱟᱜ ᱠᱟᱨᱚᱱ᱾ ᱚᱱᱟᱛᱮ ᱟᱸᱡᱚᱢᱤᱭᱟᱹ ᱠᱚᱴᱷᱮᱱ ᱟᱞᱮᱭᱟᱜ ᱱᱮᱦᱚᱨ, ᱥᱚᱱᱛᱚᱨ ᱛᱟᱦᱮᱱ ᱯᱮ, ᱯᱩᱨᱟᱹ ᱰᱳᱡᱽ ᱴᱤᱠᱟᱹ ᱦᱟᱛᱟᱣ ᱯᱮ, ᱥᱟᱶᱛᱮ 15 ᱠᱷᱚᱱ 18 ᱵᱚᱪᱷᱚᱨ ᱩᱢᱮᱨ ᱨᱮᱱ ᱵᱟᱹᱵᱩ ᱢᱟᱹᱭ ᱥᱟᱶᱛᱮ ᱮᱴᱟᱜ ᱠᱚᱦᱚᱸ ᱴᱤᱠᱟᱹ ᱦᱟᱛᱟᱣ ᱨᱮ ᱥᱚᱯᱚᱦᱚᱫ ᱠᱚᱯᱮ᱾ ᱱᱟᱯᱟᱭ ᱟᱨ ᱢᱚᱡᱽ ᱨᱮ ᱛᱟᱦᱮᱱ ᱫᱤᱥᱟᱹ ᱱᱚᱣᱟ ᱠᱚ ᱯᱮᱭᱟ ᱱᱮᱭᱟᱢ ᱵᱤᱫᱷᱤ ᱢᱟᱱᱟᱣ ᱵᱟᱛᱟᱣ ᱞᱟᱹᱠᱛᱤ ᱠᱟᱱᱟ᱾ ᱴᱷᱤᱠ ᱥᱟᱺᱦᱤᱡ ᱟᱨ ᱱᱤᱦᱟᱹᱛ ᱜᱮ ᱢᱟᱥᱠ ᱦᱚᱨᱚᱜ ᱦᱩᱭᱩᱜᱼᱟ, ᱱᱤᱨᱟᱹᱭ ᱥᱟᱺᱜᱤᱧ ᱵᱩᱡᱟᱹᱭ ᱫᱚᱦᱚᱭ ᱦᱩᱭᱩᱜᱼᱟ, ᱛᱤ ᱟᱨ ᱢᱚᱪᱟ ᱥᱟᱨᱟ ᱜᱷᱟᱹᱲᱤ ᱥᱟᱯᱷᱟ ᱥᱟᱹᱯᱷᱤ ᱫᱚᱦᱚᱭ ᱞᱟᱹᱠᱛᱤ ᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱠᱮᱥᱚᱵ ᱪᱚᱱᱫᱨᱚ ᱥᱚᱨᱮᱱᱟᱜ ᱫᱚᱝ ᱥᱮᱨᱮᱧ᱾ ᱥᱩᱨ ᱫᱤᱥᱚᱢ ᱱᱮᱣᱛᱟ ᱯᱮᱲᱟ, ᱪᱤᱠᱟᱹ ᱞᱮᱠᱟᱛᱮ ᱯᱮ ᱵᱤᱞᱚᱢ ᱟᱠᱟᱱ? ᱪᱤᱠᱟᱹ ᱞᱮᱠᱟᱛᱮ ᱯᱮ ᱵᱤᱞᱚᱢ ᱟᱠᱟᱱ? ᱥᱩᱨ ᱫᱤᱥᱚᱢ ᱱᱮᱣᱛᱟ ᱯᱮᱲᱟ, ᱪᱤᱠᱟᱹ ᱞᱮᱠᱟᱛᱮ ᱯᱮ ᱵᱤᱞᱚᱢ ᱟᱠᱟᱱ? ᱪᱤᱠᱟᱹ ᱞᱮᱠᱟᱛᱮ ᱯᱮ ᱵᱤᱞᱚᱢ ᱟᱠᱟᱱ? ᱠᱟᱠᱟ ᱵᱟᱞᱟ ᱫᱟᱹᱲᱟᱹᱭᱟᱹ ᱨᱮ ᱵᱚᱱᱟ ᱪᱮᱬᱮ ᱯᱟᱹᱥᱤ ᱞᱮᱱ ᱰᱤᱭᱟᱹᱝ ᱟᱨ ᱰᱤᱭᱟᱹᱝ᱾ ᱩᱱᱤ ᱪᱷᱟᱲᱟ ᱛᱮᱞᱮ ᱵᱤᱞᱚᱢ ᱟᱠᱟᱱ, ᱩᱱᱤ ᱪᱷᱟᱰᱟ ᱛᱮᱞᱮ ᱵᱤᱞᱚᱢ ᱟᱠᱟᱱ᱾ ᱠᱟᱠᱟ ᱵᱟᱞᱟ ᱫᱟᱹᱲᱟᱹᱭᱟᱹ ᱨᱮ ᱵᱚᱱᱟ ᱪᱮᱬᱮ ᱯᱟᱹᱥᱤ ᱞᱮᱱ ᱰᱤᱭᱟᱹᱝ ᱟᱨ ᱰᱤᱭᱟᱹᱝ᱾ ᱩᱱᱤ ᱪᱷᱟᱰᱟ ᱛᱮᱞᱮ ᱵᱤᱞᱚᱢ ᱟᱠᱟᱱ, ᱩᱱᱤ ᱪᱷᱟᱰᱟ ᱛᱮᱞᱮ ᱵᱤᱞᱚᱢ ᱟᱠᱟᱱ᱾ ᱥᱩᱨ ᱥᱟᱺᱜᱤᱧ ᱱᱮᱣᱛᱟ ᱯᱮᱲᱟ, ᱪᱤᱠᱟᱹ ᱞᱮᱠᱟᱛᱮ ᱯᱮ ᱵᱤᱞᱚᱢ ᱟᱠᱟᱱ? ᱪᱤᱠᱟᱹ ᱞᱮᱠᱟᱛᱮ ᱯᱮ ᱵᱤᱞᱚᱢ ᱟᱠᱟᱱ? ᱥᱩᱨ ᱫᱤᱥᱚᱢ ᱱᱮᱣᱛᱟ ᱯᱮᱲᱟ, ᱪᱤᱠᱟᱹ ᱞᱮᱠᱟᱛᱮ ᱯᱮ ᱵᱤᱞᱚᱢ ᱟᱠᱟᱱ? ᱪᱤᱠᱟᱹ ᱞᱮᱠᱟᱛᱮ ᱯᱮ ᱵᱤᱞᱚᱢ ᱟᱠᱟᱱ? ᱠᱟᱠᱟ ᱵᱟᱞᱟ ᱫᱟᱹᱲᱭᱟᱹ ᱨᱮ ᱵᱚᱱᱟ ᱪᱮᱬᱮ ᱯᱟᱹᱥᱤ ᱞᱮᱱ ᱰᱤᱭᱟᱹᱝ ᱟᱨ ᱰᱤᱭᱟᱹᱝ᱾ ᱩᱱᱤ ᱪᱷᱟᱰᱟᱣ ᱛᱮᱞᱮ ᱵᱤᱞᱚᱢ ᱟᱠᱟᱱ, ᱩᱱᱤ ᱪᱷᱟᱰᱟᱣ ᱛᱮᱞᱮ ᱵᱤᱞᱚᱢ ᱟᱠᱟᱱ, ᱩᱱᱤ ᱪᱷᱟᱰᱟᱣ ᱛᱮᱞᱮ ᱵᱤᱞᱚᱢ ᱟᱠᱟᱱ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱠᱮᱫᱟᱭ ᱠᱮᱥᱚᱵ ᱪᱚᱱᱫᱨᱚ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱚᱢᱤᱫᱷᱟ ᱡᱳᱡᱚᱱᱟ ᱵᱟᱵᱚᱫ ᱛᱮ ᱛᱷᱩᱛᱤ᱾ ᱛᱷᱩᱛᱤᱭᱮᱫᱟᱭ ᱜᱩᱨᱩᱯᱚᱫᱚ ᱥᱚᱨᱮᱱ᱾ ᱥᱟᱢᱤᱫᱷᱟ ᱡᱳᱡᱚᱱᱟ ᱥᱮ ᱯᱟᱱᱛᱷᱟ᱾ ᱟᱵᱚ ᱵᱷᱟᱨᱚᱛ ᱫᱤᱥᱚᱢ ᱨᱮᱱ ᱥᱚᱨᱠᱟᱨ ᱟᱛᱩ ᱚᱲᱟᱜ ᱨᱮᱱ ᱱᱟᱜᱟᱨᱤᱭᱟᱹ ᱠᱚ ᱜᱚᱲᱚ ᱥᱚᱯᱚᱦᱚᱫ ᱮᱢᱚᱜ ᱞᱟᱹᱜᱤᱫ ᱛᱮ ᱟᱭᱢᱟ ᱞᱮᱠᱟᱱ ᱯᱟᱱᱛᱷᱟ ᱥᱮ ᱡᱳᱡᱚᱱᱟᱭ ᱦᱟᱛᱟᱣ ᱟᱠᱟᱫᱟ᱾ ᱚᱱᱟ ᱠᱚ ᱢᱩᱫᱽᱨᱮ ᱱᱟᱣᱟ ᱢᱤᱫ ᱡᱳᱡᱚᱱᱟ ᱥᱮ ᱯᱟᱱᱛᱷᱟ ᱫᱚ ᱦᱩᱭᱩᱜ ᱠᱟᱱᱟ ᱥᱟᱢᱤᱫᱷᱟ ᱡᱳᱡᱚᱱᱟ᱾ ᱱᱚᱰᱮ ᱠᱩᱠᱞᱤ ᱦᱤᱡᱩᱜᱼᱟ, ᱱᱚᱣᱟ ᱥᱟᱢᱤᱫᱷᱟ ᱡᱳᱡᱚᱱᱟ ᱥᱮ ᱯᱟᱱᱛᱷᱟ ᱫᱚ ᱪᱮᱫ ᱠᱟᱱᱟ? ᱛᱮᱞᱟ ᱞᱮᱠᱟᱛᱮ ᱞᱟᱹᱭᱚᱜᱚᱜᱼᱟ, ᱱᱤᱛ ᱦᱚᱸ ᱟᱵᱚ ᱟᱛᱩ ᱚᱲᱟᱜ ᱠᱚᱨᱮᱱ ᱟᱭᱢᱟ ᱱᱟᱜᱟᱨᱤᱭᱟᱹ ᱠᱚᱣᱟᱜ ᱛᱤᱨᱮᱜᱮ ᱚᱛ ᱦᱟᱥᱟ, ᱡᱚᱢᱤ ᱡᱚᱢᱟ, ᱚᱲᱟᱜ ᱨᱮᱱᱟᱜ ᱠᱟᱜᱚᱡᱽ ᱠᱚ, ᱢᱮᱱᱫᱚ ᱠᱷᱚᱛᱤᱭᱟᱱ, ᱯᱚᱨᱪᱟ ᱮᱢᱟᱱ ᱵᱟᱹᱱᱩᱜᱼᱟ᱾ ᱚᱱᱟ ᱚᱛ ᱦᱟᱥᱟ ᱠᱚᱨᱮᱱᱟᱜ ᱠᱟᱜᱚᱡᱽ ᱠᱚ ᱡᱚᱜᱟᱲ ᱞᱟᱹᱜᱤᱫ ᱛᱮ ᱦᱟᱥᱟ ᱜᱟᱹᱞᱤᱢ ᱠᱚ ᱟᱭᱢᱟ ᱚᱠᱛᱚ ᱜᱮ ᱟᱭᱢᱟ ᱟᱱᱟᱴ ᱨᱮᱠᱚ ᱯᱟᱲᱟᱜ ᱠᱟᱱᱟ᱾ ᱤᱱᱟᱹ ᱪᱷᱟᱰᱟ ᱦᱚᱸ ᱡᱚᱢᱤ ᱡᱚᱢᱟ ᱠᱚᱨᱮᱱᱟᱜ ᱥᱤᱢᱟᱹ ᱤᱫᱤ ᱠᱟᱛᱮ ᱨᱮᱯᱮᱡ ᱨᱟᱯᱟᱪᱟᱜ ᱦᱚᱸ ᱠᱚᱢ ᱫᱚ ᱵᱟᱝ ᱦᱩᱭᱩᱜ ᱠᱟᱱᱟ᱾ ᱟᱨᱦᱚᱸ ᱱᱤᱡᱮᱨᱟᱜ ᱡᱟᱭᱜᱟ ᱡᱚᱢᱤ ᱛᱟᱦᱮᱱ ᱛᱩᱞᱩᱡ ᱦᱚᱸ ᱠᱟᱜᱚᱡᱽ ᱠᱚ ᱵᱟᱝ ᱛᱟᱦᱮᱱ ᱠᱷᱟᱹᱛᱤᱨ ᱨᱤᱱ ᱫᱷᱟᱨ ᱥᱮ ᱮᱴᱟᱜ ᱮᱴᱟᱜ ᱥᱩᱡᱳᱜᱽ ᱥᱩᱵᱤᱫᱷᱟ ᱧᱟᱢ ᱵᱟᱠᱷᱨᱟ ᱛᱮᱦᱚᱸ ᱟᱭᱢᱟ ᱟᱱᱟᱴ ᱨᱮᱠᱚ ᱯᱟᱲᱟᱜ ᱠᱟᱱᱟ᱾ ᱚᱱᱟ ᱟᱱᱟᱴ ᱠᱚᱨᱮ ᱠᱷᱚᱱ ᱦᱟᱥᱟ ᱜᱟᱹᱞᱤᱢ ᱠᱚ ᱨᱟᱲᱟ ᱫᱩᱜ ᱠᱚ ᱞᱟᱹᱜᱤᱫ ᱛᱮ ᱟᱵᱚ ᱫᱤᱥᱚᱢ ᱥᱚᱨᱠᱟᱨ ᱱᱚᱣᱟ ᱥᱟᱢᱤᱫᱷᱟ ᱡᱳᱡᱚᱱᱟ ᱪᱟᱹᱞᱩ ᱞᱟᱹᱜᱤᱫ ᱮ ᱜᱚᱴᱟ ᱠᱮᱫᱟ᱾ 2020 ᱥᱟᱹᱦᱤᱛ ᱨᱮᱭᱟᱜ 24 ᱮᱯᱨᱤᱞ ᱦᱤᱞᱳᱜ ᱟᱵᱚ ᱫᱤᱥᱚᱢ ᱨᱤᱱᱤᱡ ᱥᱤᱨᱟᱹ ᱢᱚᱱᱛᱨᱤ ᱱᱚᱣᱟ ᱯᱟᱱᱛᱷᱟᱭ ᱡᱷᱤᱡ ᱥᱟᱹᱨᱤ ᱠᱮᱫᱼᱟ᱾ 2015 ᱥᱟᱹᱦᱤᱛ ᱨᱮ ᱵᱷᱟᱨᱚᱛ ᱨᱤᱱᱤᱡ ᱥᱤᱨᱟᱹ ᱢᱚᱱᱛᱨᱤ ᱱᱚᱣᱟ ᱫᱤᱥᱚᱢ ᱰᱤᱡᱤᱴᱟᱞ ᱤᱱᱰᱤᱭᱟ ᱵᱮᱱᱟᱣ ᱨᱮᱭᱟᱜ ᱠᱩᱠᱢᱩᱭ ᱧᱮᱞ ᱞᱮᱫᱟ᱾ ᱱᱚᱣᱟ ᱠᱩᱠᱢᱩᱭ ᱯᱩᱨᱟᱹᱣ ᱥᱟᱹᱨᱤ ᱦᱚᱪᱚ ᱞᱟᱹᱜᱤᱫ ᱛᱮ ᱡᱟᱦᱟᱸ ᱵᱟᱝ ᱡᱟᱦᱟᱸ ᱚᱱᱞᱟᱭᱤᱱ ᱯᱟᱱᱛᱷᱟᱭ ᱮᱦᱚᱵ ᱤᱫᱤᱭᱮᱫ ᱜᱮᱭᱟ᱾ ᱟᱢ, ᱤᱧ ᱥᱮ ᱡᱟᱦᱟᱸᱭ ᱱᱟᱜᱟᱨᱤᱭᱟᱹ ᱜᱮ ᱚᱲᱟᱜ ᱨᱮ ᱫᱩᱲᱩᱵ ᱠᱟᱛᱮ ᱜᱮ ᱚᱱᱞᱟᱭᱤᱱ ᱛᱟᱞᱟᱛᱮ ᱥᱩᱵᱤᱫᱷᱟ ᱵᱚᱱ ᱦᱟᱛᱟᱣ ᱫᱟᱲᱮᱭᱟᱜᱼᱟ᱾ 2021 ᱥᱟᱹᱦᱤᱛ ᱨᱮᱭᱟᱜ ᱚᱠᱴᱳᱵᱚᱨ ᱨᱮ ᱥᱟᱢᱤᱛᱵᱷᱟ ᱡᱳᱡᱚᱱᱟ ᱨᱮ ᱤ-ᱜᱨᱟᱢ ᱥᱚᱨᱟᱡᱽ ᱯᱳᱨᱴᱟᱞ ᱦᱚᱸ ᱡᱚᱲᱟᱣ ᱮᱱᱟ, ᱡᱟᱦᱟᱸ ᱨᱮ ᱥᱟᱱᱟᱢ ᱟᱹᱭᱫᱟᱹᱨᱤᱭᱟᱹ ᱠᱚ ᱟᱠᱚᱣᱟᱜ ᱥᱟᱱᱟᱢ ᱚᱛ ᱦᱟᱥᱟ ᱨᱮᱭᱟᱜ ᱚᱲᱮ ᱚᱲᱯᱟᱛ ᱠᱚ ᱧᱮᱞ ᱫᱟᱲᱮᱭᱟᱜᱼᱟ᱾ ᱱᱚᱣᱟ ᱯᱳᱨᱴᱟᱞ ᱫᱚ ᱯᱚᱱᱚᱛ ᱯᱚᱧᱪᱟᱭᱮᱛ ᱫᱚᱯᱛᱚᱨ ᱛᱟᱞᱟᱛᱮ ᱪᱟᱪᱟᱞᱟᱜᱼᱟ᱾ ᱥᱟᱢᱤᱛᱵᱷᱟ ᱡᱳᱡᱚᱱᱟ ᱟᱣᱛᱟ ᱨᱮ ᱤ-ᱯᱨᱚᱯᱟᱨᱴᱤ ᱠᱟᱨᱰ ᱪᱟᱹᱞᱩ ᱨᱮᱭᱟᱜ ᱦᱚᱸᱭ ᱜᱚᱴᱟ ᱟᱠᱟᱫᱼᱟ᱾ ᱤ-ᱯᱨᱚᱯᱟᱨᱴᱤ ᱠᱟᱨᱰ ᱦᱟᱥᱟ ᱜᱟᱹᱞᱤᱢ ᱠᱚ ᱛᱤᱨᱮᱠᱚ ᱧᱟᱢ ᱞᱮᱠᱷᱟᱱ ᱚᱛ ᱦᱟᱥᱟ ᱤᱫᱤ ᱠᱟᱛᱮ ᱱᱟᱱᱟ ᱦᱩᱱᱟᱹᱨ ᱟᱱᱟᱴ ᱠᱚ ᱥᱚᱞᱦᱮᱜᱼᱟ ᱢᱮᱱᱛᱮᱭ ᱢᱚᱱᱮᱭᱮᱫᱟ᱾ ᱥᱟᱢᱤᱛᱵᱷᱟ ᱡᱳᱡᱚᱱᱟ ᱥᱮ ᱯᱟᱱᱛᱷᱟ ᱨᱮᱭᱟᱜ ᱡᱚᱥ ᱠᱚ᱾ ᱱᱚᱣᱟ ᱯᱟᱱᱛᱷᱟ ᱨᱮᱭᱟᱜ ᱡᱚᱥ ᱫᱚ ᱟᱭᱢᱟ ᱞᱮᱠᱟᱱᱟ᱾ ᱱᱚᱣᱟ ᱯᱟᱱᱛᱷᱟ ᱨᱮᱭᱟᱜ ᱢᱩᱲᱩᱫ ᱡᱚᱥ ᱫᱚ ᱦᱩᱭᱩᱜ ᱠᱟᱱᱟ ᱟᱛᱩ ᱚᱲᱟᱜ ᱨᱮᱱ ᱚᱛ ᱦᱟᱥᱟ ᱨᱮᱱ ᱜᱟᱹᱞᱤᱢ ᱠᱚ ᱚᱛ ᱦᱟᱥᱟ ᱨᱮᱭᱟᱜ ᱟᱹᱭᱫᱟᱹᱨ ᱮᱢᱟ ᱠᱚ᱾ ᱥᱤᱨᱟᱹ ᱢᱚᱱᱛᱨᱤ ᱠᱚᱨᱳᱱᱟ ᱨᱮᱭᱟᱜ ᱟᱱᱟᱴ ᱛᱟᱞᱟ ᱛᱮᱜᱮ ᱫᱤᱥᱚᱢ ᱨᱮᱭᱟᱜ 1000 ᱢᱮᱱᱫᱚ 1000 ᱜᱚᱴᱟᱝ ᱜᱨᱟᱢ ᱯᱚᱧᱪᱟᱭᱮᱛ ᱠᱚ ᱵᱷᱤᱰᱤᱭᱳ ᱠᱚᱱᱯᱷᱟᱨᱮᱱᱥ ᱛᱟᱞᱟᱛᱮᱭ ᱡᱚᱯᱲᱟᱣ ᱞᱮᱫ ᱠᱚᱣᱟ᱾ ᱤᱱᱟᱹ ᱛᱟᱭᱚᱢ ᱛᱮ ᱱᱚᱣᱟ ᱥᱟᱢᱤᱛᱵᱷᱟ ᱡᱳᱡᱚᱱᱟᱭ ᱮᱛᱚᱦᱚᱵ ᱠᱮᱜᱼᱟ᱾ ᱟᱯᱮ ᱥᱟᱱᱟᱢ ᱱᱟᱜᱟᱨᱤᱭᱟᱹ ᱠᱚᱴᱷᱮᱱ ᱞᱟᱹᱭ ᱛᱟᱦᱮᱸᱭᱮᱱᱟ, 24 ᱮᱯᱨᱤᱞ ᱫᱚ ᱯᱚᱧᱪᱟᱭᱮᱛᱤ ᱨᱟᱡᱽ ᱢᱟᱹᱦᱤᱛ ᱞᱮᱠᱟᱛᱮ ᱢᱟᱱᱟᱣ ᱵᱟᱛᱟᱣ ᱦᱩᱭᱩᱜᱼᱟ᱾ ᱤᱱᱟᱹ ᱪᱷᱟᱰᱟ ᱦᱚᱸ ᱟᱵᱚ ᱱᱚᱣᱟ ᱤ-ᱜᱨᱟᱢ ᱥᱚᱨᱟᱡᱽ ᱯᱳᱨᱴᱟᱞ ᱨᱮ ᱚᱱᱞᱟᱭᱤᱱ ᱛᱮ ᱚᱛ ᱦᱟᱥᱟ ᱵᱟᱨᱮᱛᱮ ᱥᱟᱱᱟᱢ ᱠᱤᱪᱷᱩ ᱵᱚᱱ ᱵᱟᱲᱟᱭ ᱫᱟᱲᱮᱭᱟᱜᱼᱟ᱾ ᱚᱛ ᱦᱟᱥᱟ ᱜᱟᱹᱞᱤᱢ ᱠᱚ ᱥᱟᱢᱤᱛᱵᱷᱟ ᱡᱳᱡᱚᱱᱟ ᱛᱟᱞᱟᱛᱮ ᱤ-ᱯᱨᱚᱯᱟᱨᱴᱤ ᱠᱟᱨᱰ ᱠᱚ ᱵᱟᱠᱷᱨᱟ ᱟᱠᱚᱣᱟ᱾ ᱤᱱᱟᱹ ᱪᱷᱟᱰᱟ ᱚᱛ ᱦᱟᱥᱟ ᱤᱫᱤ ᱠᱟᱛᱮ ᱱᱟᱱᱟᱱ ᱦᱩᱱᱟᱹᱨ ᱵᱟᱹᱲᱤᱡ ᱠᱟᱹᱢᱤ ᱠᱚ ᱴᱮᱠᱟᱣ ᱫᱟᱨᱟᱢ ᱜᱟᱱᱚᱜᱼᱟ᱾ 2021 ᱥᱟᱹᱦᱤᱛ ᱨᱮ ᱥᱤᱨᱟᱹ ᱢᱚᱱᱛᱨᱤ ᱥᱟᱢᱤᱛᱵᱷᱟ ᱡᱳᱡᱚᱱᱟ ᱥᱮ ᱯᱟᱱᱛᱷᱟ ᱨᱮ 1 ᱞᱟᱠᱷ ᱨᱟᱹᱥᱤᱭᱟᱹ ᱠᱚ ᱚᱛ ᱦᱟᱥᱟ ᱨᱮᱱ ᱜᱟᱹᱞᱤᱢ ᱞᱮᱠᱟᱛᱮ ᱟᱹᱭᱫᱟᱹᱨᱤ ᱠᱚ ᱞᱟᱹᱜᱤᱫ ᱛᱮᱭ ᱜᱚᱴᱟ ᱟᱠᱟᱫᱟ᱾ ᱢᱮᱱᱫᱚ ᱡᱟᱦᱟᱸᱭᱟᱜ ᱦᱟᱥᱟ ᱩᱱᱤᱭᱟᱜ ᱜᱮ ᱟᱹᱭᱫᱟᱹᱨᱤ ᱛᱟᱦᱮᱱᱟ᱾ ᱥᱟᱢᱤᱛᱵᱷᱟ ᱡᱳᱡᱚᱱᱟ ᱛᱟᱞᱟᱛᱮ ᱪᱮᱫ ᱪᱮᱫ ᱥᱩᱵᱤᱫᱷᱟ ᱧᱟᱢᱚᱜᱼᱟ? ᱥᱩᱵᱤᱫᱷᱟ ᱠᱚᱫᱚ ᱦᱩᱭᱩᱜ ᱠᱟᱱᱟ, ᱢᱤᱫ, ᱡᱟᱦᱟᱸ ᱛᱤᱥ ᱠᱚᱨᱮ ᱡᱟᱦᱟᱸ ᱥᱚᱨᱠᱟᱨᱤ ᱯᱟᱱᱛᱷᱟ ᱠᱚ ᱮᱛᱚᱦᱚᱵᱚᱜᱼᱟ, ᱚᱱᱟ ᱫᱚ ᱟᱛᱩ ᱚᱲᱟᱜ ᱫᱷᱟᱹᱵᱤᱡ ᱨᱮᱱ ᱟᱭᱢᱟ ᱦᱚᱲ ᱠᱚᱜᱮ ᱵᱟᱝ ᱠᱚ ᱵᱟᱲᱟᱭ ᱧᱟᱢ ᱫᱟᱲᱮᱭᱟᱜᱼᱟ᱾ ᱢᱮᱱᱠᱷᱟᱱ ᱱᱚᱣᱟ ᱥᱟᱢᱤᱛᱵᱷᱟ ᱡᱳᱡᱚᱱᱟ ᱛᱟᱞᱟᱛᱮ ᱥᱟᱱᱟᱢ ᱡᱳᱡᱚᱱᱟ ᱵᱟᱨᱮᱛᱮ ᱠᱟᱛᱷᱟ ᱠᱚ ᱥᱮᱴᱮᱨᱚᱜᱼᱟ᱾ ᱵᱟᱨ, 2015 ᱥᱟᱹᱦᱤᱛ ᱨᱮ ᱞᱟᱹᱭ ᱜᱟᱱᱚᱜᱼᱟ, ᱫᱤᱥᱚᱢ ᱯᱟᱠᱟᱲ ᱨᱮ 100 ᱯᱚᱧᱪᱟᱭᱮᱛ ᱰᱤᱡᱤᱴᱟᱞ ᱛᱮ ᱡᱩᱲᱟᱹᱣ ᱛᱟᱦᱮᱸ ᱠᱟᱱᱟ᱾ ᱢᱮᱱᱠᱷᱟᱱ 2021 ᱥᱟᱹᱦᱤᱛ ᱨᱮ 1,25,000 ᱯᱚᱧᱪᱟᱭᱮᱛ ᱰᱤᱡᱤᱴᱟᱞ ᱛᱮ ᱡᱩᱲᱟᱹᱣ ᱠᱟᱛᱮ ᱤᱱᱴᱟᱨᱱᱮᱴ ᱨᱮᱱᱟᱝ ᱞᱟᱵᱷ ᱠᱚ ᱦᱟᱛᱟᱣ ᱮᱫᱟ᱾ ᱯᱮᱭᱟᱱᱟᱜ, ᱡᱚᱢᱤ ᱡᱚᱢᱟ ᱜᱟᱹᱞᱤᱢ ᱠᱚ ᱱᱤᱡᱮᱨᱟᱜ ᱦᱟᱥᱟ ᱨᱮᱭᱟᱜ ᱠᱟᱜᱚᱡᱽ ᱵᱟᱠᱷᱨᱟ ᱛᱮ ᱵᱟᱹᱲᱤᱡ ᱢᱚᱱᱮᱭᱟᱱ ᱦᱚᱲ ᱴᱷᱮᱱ ᱵᱟᱨ ᱵᱟᱨ ᱵᱟᱝ ᱟᱹᱪᱩᱨᱚᱜ ᱦᱩᱭᱩᱜ ᱛᱟᱠᱚᱣᱟ᱾ ᱯᱩᱱᱟᱜ, ᱥᱤᱨᱟᱹ ᱢᱚᱱᱛᱨᱤ ᱥᱟᱢᱤᱛᱵᱷᱟ ᱡᱳᱡᱚᱱᱟ ᱨᱮ ᱢᱮᱱᱟᱜ ᱨᱟᱡᱚᱥᱥᱚ ᱵᱤᱵᱷᱟᱜᱽ ᱚᱛ ᱦᱟᱥᱟ ᱨᱮᱭᱟᱜ ᱨᱮᱠᱚᱨᱰ ᱮ ᱫᱚᱦᱚᱭᱟ᱾ ᱢᱚᱬᱮᱭᱟᱱᱟᱜ, ᱱᱚᱣᱟ ᱡᱳᱡᱚᱱᱟ ᱨᱮ ᱢᱮᱱᱟᱜ ᱜᱨᱟᱢ ᱯᱚᱧᱪᱟᱭᱮᱛ ᱠᱚ ᱪᱟᱹᱥᱤ ᱠᱚ ᱪᱟᱥ ᱟᱵᱟᱫ ᱵᱟᱠᱷᱨᱟ ᱛᱮ ᱞᱳᱱ ᱨᱮᱱᱟᱜ ᱥᱩᱵᱤᱫᱷᱟᱭ ᱵᱮᱝᱠ ᱛᱟᱞᱟᱛᱮᱭ ᱵᱮᱵᱚᱥᱛᱷᱟ ᱟᱠᱚᱣᱟ᱾ GPS ᱢᱮᱯᱤᱝ ᱫᱟᱨᱟᱭ ᱛᱮ ᱚᱛ ᱦᱟᱥᱟ ᱵᱟᱨᱮᱛᱮ ᱥᱟᱱᱟᱢᱟᱜ ᱠᱚ ᱵᱟᱲᱟᱭ ᱦᱚᱪᱚ ᱠᱚᱣᱟ᱾ ᱮᱭᱟᱭᱟᱱᱟᱜ, ᱰᱨᱳᱱ ᱛᱟᱞᱟᱛᱮ GPS ᱢᱮᱯᱤᱝ ᱫᱟᱨᱟᱭ ᱛᱮ ᱚᱛ ᱦᱟᱥᱟ ᱨᱮᱭᱟᱜ ᱠᱷᱚᱛᱤᱭᱟᱱ ᱛᱮᱭᱟᱨᱚᱜᱼᱟ᱾ ᱚᱱᱟ ᱠᱷᱚᱛᱤᱭᱟᱱ ᱠᱷᱚᱱ ᱜᱮ ᱦᱟᱥᱟ ᱨᱮᱱ ᱜᱟᱹᱞᱤᱢᱮ ᱵᱟᱲᱟᱭᱚᱜᱼᱟ᱾ ᱤᱨᱟᱹᱞᱟᱱᱟᱜ, ᱱᱚᱣᱟ ᱯᱟᱱᱛᱷᱟ ᱛᱟᱞᱟᱛᱮ ᱟᱛᱩ ᱚᱲᱟᱜ ᱨᱮᱱᱟᱜ ᱚᱛ ᱦᱟᱥᱟ ᱨᱮ ᱟᱛᱩ ᱚᱲᱟᱜ ᱨᱮᱱ ᱱᱟᱜᱟᱨᱤᱭᱟᱹ ᱠᱚᱜᱮ ᱜᱟᱹᱞᱤᱢ ᱨᱮᱭᱟᱜ ᱠᱟᱨᱰ ᱠᱚ ᱪᱟᱞ ᱟᱠᱚᱣᱟ᱾ ᱟᱨᱮᱭᱟᱜ, ᱟᱵᱚ ᱫᱤᱥᱚᱢ ᱨᱮᱱᱟᱜ ᱛᱩᱨᱩᱭ ᱜᱚᱴᱟᱝ ᱯᱚᱱᱚᱛ ᱨᱮ ᱟᱛᱩ ᱠᱚᱨᱮᱱᱟᱜ ᱚᱛ ᱦᱟᱥᱟ ᱰᱨᱳᱱ ᱫᱟᱨᱟᱭ ᱛᱮ ᱢᱮᱯᱤᱝ ᱥᱮ ᱱᱚᱠᱥᱟ ᱛᱮᱭᱟᱨ ᱠᱟᱹᱢᱤ ᱦᱚᱨᱟ ᱮᱛᱚᱦᱚᱵ ᱟᱠᱟᱱᱟ᱾ 10 ᱟᱱᱟᱜ, ᱚᱛ ᱦᱟᱥᱟ ᱥᱟᱞᱟᱜ ᱡᱚᱯᱲᱟᱣ ᱢᱮᱱᱟᱜ ᱥᱟᱱᱟᱢ ᱞᱮᱠᱟᱱ ᱠᱚᱨᱟᱯᱥᱮᱱ ᱥᱮ ᱵᱟᱹᱲᱤᱡ ᱠᱟᱹᱢᱤ ᱠᱚ ᱴᱮᱠᱟᱣ ᱫᱟᱨᱟᱢ ᱜᱟᱱᱚᱜᱼᱟ᱾ 11 ᱟᱱᱟᱜ, 2024 ᱥᱟᱹᱦᱤᱛ ᱢᱩᱫᱽᱨᱮ ᱚᱛ ᱦᱟᱥᱟ ᱨᱮᱭᱟᱜ ᱤ-ᱯᱨᱚᱯᱟᱨᱴᱤ ᱠᱟᱨᱰ ᱥᱟᱱᱟᱢ ᱠᱚ ᱧᱟᱢ ᱞᱮᱠᱷᱟᱱ ᱜᱮ ᱚᱛ ᱦᱟᱥᱟ ᱪᱮᱛᱟᱱ ᱵᱤᱵᱟᱹᱫ ᱠᱚ ᱪᱟᱵᱟᱜᱼᱟ᱾ 12, ᱟᱛᱩ ᱚᱲᱟᱜ ᱩᱛᱱᱟᱹᱣ ᱯᱨᱚᱡᱩᱠᱛᱤ ᱯᱨᱚᱡᱮᱠᱴ ᱟᱣᱛᱟ ᱨᱮ ᱤ-ᱯᱨᱚᱯᱟᱨᱴᱤ ᱠᱟᱨᱰ ᱵᱤᱞᱟᱹᱣ ᱟᱨᱦᱚᱸ ᱮᱢᱟᱱ ᱮᱢᱟᱱ ᱥᱩᱵᱤᱫᱷᱟ ᱠᱚ᱾ ᱱᱤᱛ ᱫᱷᱟᱹᱵᱤᱡ ᱛᱮ ᱵᱷᱟᱨᱚᱛ ᱫᱤᱥᱚᱢ ᱨᱮᱭᱟᱜ ᱡᱟᱦᱟᱸ ᱴᱚᱴᱷᱟ ᱠᱚᱨᱮ ᱥᱟᱢᱤᱛᱵᱷᱟ ᱡᱳᱡᱚᱱᱟ ᱥᱮ ᱯᱟᱱᱛᱷᱟ ᱪᱟᱹᱞᱩᱭᱮᱱ, ᱚᱱᱟ ᱠᱚᱫᱚ ᱦᱩᱭᱩᱜ ᱠᱟᱱᱟ 2020 ᱥᱟᱹᱦᱤᱛ ᱨᱮᱭᱟᱜ 11 ᱚᱠᱴᱳᱵᱚᱨ ᱥᱤᱨᱟᱹ ᱢᱚᱱᱛᱨᱤ ᱫᱟᱨᱟᱭ ᱛᱮ ᱞᱮᱠᱷᱟ ᱜᱩᱴ 700 63 ᱜᱚᱴᱟᱝ ᱟᱛᱩ ᱨᱮ ᱪᱟᱹᱞᱩᱭᱮᱱᱟ᱾ ᱚᱱᱟ ᱠᱚ ᱢᱩᱫᱽᱨᱮ ᱦᱚᱨᱤᱭᱟᱱᱟ ᱨᱮᱱᱟᱝ 221 ᱜᱚᱴᱟᱝ ᱟᱛᱩ, ᱩᱛᱛᱚᱨ ᱯᱨᱚᱫᱮᱥ ᱨᱮᱱᱟᱝ 346 ᱜᱚᱴᱟᱝ ᱟᱛᱩ, ᱩᱛᱛᱚᱨᱟᱠᱷᱚᱸᱰ ᱨᱮᱭᱟᱜ 50 ᱟᱛᱩ, ᱢᱚᱦᱟᱨᱟᱥᱴᱨᱚ ᱨᱮᱭᱟᱜ 100 ᱜᱚᱴᱟᱝ ᱟᱛᱩ, ᱢᱚᱫᱽᱫᱷᱚ ᱯᱨᱚᱫᱮᱥ ᱨᱮᱭᱟᱜ 44 ᱜᱚᱴᱟᱝ ᱟᱛᱩ, ᱠᱚᱨᱱᱟᱴᱚᱠ ᱨᱮᱭᱟᱜ ᱵᱟᱨ ᱟᱛᱩ ᱨᱮᱱ ᱱᱟᱜᱟᱨᱤᱭᱟᱹ ᱠᱚ ᱦᱟᱥᱟ ᱨᱮᱭᱟᱜ ᱠᱟᱜᱚᱡᱽ ᱠᱚ ᱤ-ᱯᱨᱚᱯᱟᱨᱴᱤ ᱠᱟᱨᱰ ᱛᱟᱞᱟᱛᱮᱭ ᱮᱢᱟᱫ ᱠᱚᱣᱟ᱾ ᱥᱟᱢᱤᱛᱵᱷᱟ ᱡᱳᱡᱚᱱᱟ ᱛᱟᱞᱟᱛᱮ ᱥᱟᱱᱟᱢ ᱦᱚᱲᱟᱜ ᱦᱟᱥᱟ ᱨᱮᱱᱟᱝ ᱚᱲᱮ ᱚᱲᱯᱟᱛ ᱠᱚ ᱵᱟᱲᱟᱭ ᱦᱚᱪᱚ ᱠᱚᱣᱟ ᱟᱨ ᱱᱚᱣᱟ ᱯᱟᱱᱛᱷᱟ ᱛᱟᱞᱟᱛᱮ ᱨᱟᱡᱚᱥᱥᱚ ᱵᱤᱵᱷᱟᱜᱽ ᱫᱟᱨᱟᱭ ᱛᱮ ᱦᱟᱥᱟ ᱨᱮᱭᱟᱜ ᱠᱟᱜᱚᱡᱽ ᱵᱟᱠᱷᱨᱟ ᱛᱮ ᱚᱞ ᱛᱚᱞ ᱛᱟᱦᱮᱱᱟ, ᱡᱟᱦᱟᱸ ᱫᱚ ᱚᱱᱞᱟᱭᱤᱱ ᱯᱳᱨᱴᱟᱞ ᱨᱮ ᱰᱮᱴᱟ ᱛᱮᱭᱟᱨ ᱦᱩᱭᱩᱜᱼᱟ᱾ ᱥᱟᱢᱤᱛᱵᱷᱟ ᱡᱳᱡᱚᱱᱟ ᱵᱟᱨᱮᱛᱮ ᱚᱱᱞᱟᱭᱤᱱ ᱛᱮ ᱪᱮᱫ ᱞᱮᱠᱟᱛᱮᱢ ᱮᱯᱞᱤᱠᱮᱥᱚᱱ ᱫᱟᱲᱮᱭᱟᱜᱼᱟ? ᱥᱟᱢᱤᱛᱵᱷᱟ ᱡᱳᱡᱚᱱᱟ ᱵᱟᱠᱷᱨᱟ ᱛᱮ ᱡᱟᱦᱟᱸᱭᱟᱜ ᱱᱮᱦᱚᱨᱚᱜ ᱞᱟᱹᱜᱤᱫ ᱛᱮ ᱨᱟᱹᱥᱠᱟᱹ ᱢᱮᱱᱟᱜᱼᱟ, ᱩᱱᱤ ᱫᱚ ᱳᱭᱮᱵᱥᱟᱭᱤᱴ egramswaraj.gov.in ᱚᱞᱚᱜ ᱦᱩᱭᱩᱜ ᱛᱟᱭᱟ᱾ ᱤᱱᱟᱹ ᱛᱟᱭᱚᱢ https://egramswaraj.gov.in ᱨᱮ ᱠᱞᱤᱠ ᱠᱚᱨᱟᱣ ᱦᱩᱭᱩᱜᱼᱟ᱾ ᱠᱷᱟᱱ ᱥᱠᱨᱤᱱ ᱨᱮ ᱥᱟᱢᱤᱛᱵᱷᱟ ᱡᱳᱡᱚᱱᱟ ᱨᱮᱭᱟᱜ ᱚᱯᱷᱤᱥᱤᱭᱟᱞ ᱳᱭᱮᱵᱥᱟᱭᱤᱴ ᱡᱷᱟᱞᱠᱟᱜᱼᱟ᱾ ᱤᱱᱟᱹ ᱛᱟᱭᱚᱢ ᱨᱮᱡᱤᱥᱴᱨᱮᱥᱚᱱ ᱟᱭᱠᱚᱱ ᱨᱮ ᱠᱞᱤᱠ ᱞᱮᱠᱷᱟᱱ ᱨᱮᱡᱤᱥᱴᱨᱮᱥᱚᱱ ᱯᱷᱚᱨᱢ ᱥᱠᱨᱤᱱ ᱨᱮ ᱥᱟᱢᱟᱝᱚᱜᱼᱟ᱾ ᱱᱚᱰᱮ ᱱᱤᱡᱮᱨᱟᱜ ᱧᱩᱛᱩᱢ, ᱴᱷᱤᱠᱟᱹᱱᱟ, ᱢᱳᱵᱟᱭᱤᱞ ᱱᱚᱢᱵᱚᱨ, ᱤᱢᱮᱞ ᱟᱭᱰᱤ ᱟᱨ ᱦᱟᱥᱟ ᱡᱩᱢᱤ ᱵᱟᱠᱷᱨᱟ ᱛᱮ ᱡᱟᱹᱨᱩᱲᱟᱱ ᱚᱲᱮ ᱚᱲᱯᱟᱛ ᱮᱢᱟᱱᱟᱜ ᱠᱚ ᱯᱮᱨᱮᱡ ᱦᱩᱭᱩᱜᱼᱟ᱾ ᱤᱱᱟᱹ ᱛᱟᱭᱚᱢ ᱥᱟᱵᱢᱤᱴ ᱚᱯᱥᱟᱱ ᱨᱮ ᱠᱞᱤᱠ ᱦᱩᱭᱩᱜᱼᱟ᱾ ᱠᱷᱟᱱ ᱤᱱᱟᱹ ᱛᱟᱭᱚᱢ ᱱᱮᱦᱚᱨᱤᱭᱟᱹ ᱞᱚᱜᱤᱱ ᱠᱚᱨᱟᱣ ᱞᱟᱹᱜᱤᱫ ᱛᱮ ᱡᱟᱦᱟᱸ ᱢᱳᱵᱟᱭᱤᱞ ᱱᱚᱢᱵᱚᱨ ᱨᱮᱡᱤᱥᱴᱨᱮᱥᱚᱱ ᱟᱠᱟᱱ ᱛᱟᱭᱟ, ᱚᱱᱟ ᱨᱮ ᱢᱤᱫᱴᱟᱝ ᱢᱮᱥᱮᱡᱽ ᱦᱤᱡᱩᱜᱼᱟ, ᱡᱟᱦᱟᱸ ᱨᱮ ᱱᱮᱦᱚᱨᱤᱭᱟᱹᱣᱟᱜ ᱤᱭᱩᱡᱟᱨ ᱟᱭᱰᱤ ᱟᱨ ᱯᱟᱥᱣᱟᱨᱰ ᱮᱢ ᱛᱟᱦᱮᱱᱟ᱾ ᱛᱟᱭᱚᱢ ᱫᱟᱨᱟᱢ ᱚᱱᱟ ᱤᱭᱩᱡᱟᱨ ᱟᱭᱰᱤ ᱟᱨ ᱯᱟᱥᱣᱟᱨᱰ ᱵᱮᱣᱦᱟᱨ ᱠᱟᱛᱮ ᱜᱮ ᱱᱮᱦᱚᱨᱤᱭᱟᱹᱭ ᱞᱚᱜᱤᱱ ᱫᱟᱲᱮᱭᱟᱜᱼᱟ᱾ ᱥᱟᱢᱤᱛᱵᱷᱟ ᱡᱳᱡᱚᱱᱟ ᱮᱯ ᱫᱚ ᱪᱮᱫ ᱠᱟᱱᱟ? ᱱᱚᱣᱟ ᱮᱯ ᱫᱚ ᱟᱛᱩ ᱚᱲᱟᱜ ᱨᱮᱱ ᱱᱟᱜᱟᱨᱤᱭᱟᱹ ᱠᱚᱴᱷᱮᱱ ᱫᱚ ᱟᱭᱢᱟ ᱫᱟᱢᱟᱱᱟ᱾ ᱱᱚᱣᱟ ᱮᱯ ᱛᱟᱞᱟ ᱛᱮᱜᱮ ᱱᱮᱛᱟᱨ ᱠᱷᱚᱱ ᱫᱚ ᱟᱛᱩ ᱚᱲᱟᱜ ᱨᱮᱱ ᱱᱟᱜᱟᱨᱤᱭᱟᱹ ᱠᱚ ᱟᱠᱚᱣᱟᱜ ᱦᱟᱥᱟ ᱡᱟᱭᱜᱟ ᱨᱮᱱᱟᱜ ᱡᱚᱛᱷᱟᱛ ᱠᱟᱜᱚᱡᱽ ᱛᱤ ᱨᱮᱠᱚ ᱧᱟᱢᱟ᱾ ᱤᱱᱟᱹ ᱪᱷᱟᱰᱟ ᱦᱚᱸ ᱱᱤᱡᱮᱨᱟᱜ ᱚᱲᱟᱜ ᱥᱮ ᱚᱛ ᱦᱟᱥᱟ ᱨᱮᱱᱟᱜ ᱠᱟᱜᱚᱡᱽ ᱠᱚ ᱧᱟᱢ ᱥᱮ ᱱᱚᱣᱟ ᱦᱟᱥᱟ ᱡᱟᱭᱜᱟ ᱵᱟᱠᱷᱨᱟ ᱛᱮ ᱥᱟᱹᱵᱤᱫ ᱮᱢᱟᱱ ᱛᱮ ᱦᱟᱥᱟ ᱢᱟᱹᱞᱤᱠ ᱠᱚ ᱟᱭᱢᱟ ᱟᱱᱟᱴ ᱨᱮᱠᱚ ᱯᱟᱲᱟᱜ ᱠᱟᱱ ᱛᱟᱦᱮᱱ, ᱢᱮᱱᱠᱷᱟᱱ ᱱᱚᱣᱟ ᱟᱱᱟᱴ ᱠᱚ ᱛᱮᱦᱮᱧ ᱠᱷᱚᱱ ᱫᱚ ᱥᱟᱢᱤᱫᱵᱷᱟ ᱯᱟᱱᱛᱷᱟ ᱜᱮᱭ ᱥᱚᱞᱦᱮᱭᱟ᱾ ᱠᱷᱟᱱ ᱦᱟᱥᱟ ᱡᱟᱭᱜᱟ ᱤᱫᱤ ᱠᱟᱛᱮ ᱪᱤᱱᱛᱟᱹ ᱠᱚᱭ ᱥᱟᱦᱟᱭᱟ᱾ ᱱᱮᱛᱟᱨ ᱠᱷᱚᱱ ᱫᱚ ᱚᱱᱟ ᱥᱚᱢᱯᱚᱛᱛᱤ ᱨᱮᱭᱟᱜ ᱠᱟᱜᱚᱡᱽ ᱠᱚ ᱦᱟᱥᱟ ᱜᱟᱹᱞᱤᱢ ᱠᱚ ᱛᱤᱨᱮᱠᱚ ᱧᱟᱢᱟ᱾ ᱢᱟ ᱮᱱᱠᱷᱟᱱ ᱟᱛᱩ ᱚᱲᱟᱜ ᱨᱮᱱ ᱥᱟᱱᱟᱢ ᱱᱟᱜᱟᱨᱤᱭᱟᱹ ᱠᱚᱜᱮ ᱱᱚᱣᱟ ᱥᱟᱢᱤᱫᱵᱷᱟ ᱡᱳᱡᱚᱱᱟ ᱥᱮ ᱯᱟᱱᱛᱷᱟ ᱨᱮᱭᱟᱜ ᱥᱩᱵᱤᱫᱷᱟ ᱵᱚᱱ ᱦᱟᱛᱟᱣ ᱢᱟ ᱟᱨ ᱟᱯᱟᱱ ᱟᱹᱯᱤᱱ ᱜᱷᱟᱨᱚᱸᱡᱽ ᱡᱤᱭᱚᱱ ᱩᱛᱱᱟᱹᱣ ᱰᱟᱦᱟᱨ ᱥᱮᱡ ᱵᱚᱱ ᱢᱟᱲᱟᱝ ᱤᱫᱤ ᱢᱟ᱾ ᱥᱚᱢᱤᱫᱵᱷᱟ ᱡᱳᱡᱚᱱᱟ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱜᱩᱨᱩᱯᱚᱫᱚ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱥᱮᱨᱮᱧ ᱟᱨ ᱞᱚᱠᱠᱷᱤᱨᱟᱢ ᱢᱩᱨᱢᱩᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱯᱷᱩᱱᱩᱨᱜᱟᱹᱞ ᱟᱲᱟᱝ ᱨᱮ ᱠᱷᱟᱠᱩᱨ ᱞᱟᱲᱟᱣᱱᱟ ᱵᱟᱵᱚᱫ ᱛᱮ ᱛᱷᱩᱛᱤ, ᱛᱷᱩᱛᱤᱭᱟᱭ ᱠᱟᱱᱟᱭᱞᱟᱞ ᱦᱟᱸᱥᱫᱟ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱵᱟᱦᱟ ᱦᱩᱢᱴᱤ ᱥᱮᱨᱮᱧ᱾ ᱥᱮᱨᱮᱧ ᱨᱮᱫᱚ ᱠᱚᱨᱚᱱ ᱦᱮᱢᱵᱨᱚᱢ᱾ ᱵᱩᱨᱩ ᱢᱟ ᱪᱮᱛᱟᱱ ᱨᱮ ᱨᱟᱦᱟᱜᱤ ᱢᱟ ᱦᱩᱲᱩ, ᱵᱩᱨᱩ ᱢᱟ ᱪᱮᱛᱟᱱ ᱨᱮ ᱨᱟᱦᱟᱜᱤ ᱢᱟ ᱦᱩᱲᱩ, ᱦᱟᱦᱟᱨᱟ ᱢᱟ ᱞᱟᱛᱟᱨ ᱨᱮ ᱯᱟᱞᱚᱭᱚᱢ ᱡᱷᱤᱸᱜᱟᱹ ᱢᱟ ᱦᱩᱲᱩ᱾ ᱦᱟᱦᱟᱨᱟ ᱢᱟ ᱞᱟᱛᱟᱨ ᱨᱮ ᱯᱟᱞᱚᱭᱚᱢ ᱨᱟᱜᱤ ᱢᱟ ᱡᱷᱤᱸᱜᱟᱹ ᱢᱟ ᱦᱩᱲᱩ᱾ ᱵᱩᱨᱩ ᱢᱟ ᱪᱮᱛᱟᱱ ᱨᱮ ᱨᱟᱦᱟᱜᱤ ᱢᱟ ᱦᱩᱲᱩ, ᱵᱩᱨᱩ ᱢᱟ ᱪᱮᱛᱟᱱ ᱨᱮ ᱨᱟᱦᱟᱜᱤ ᱢᱟ ᱦᱩᱲᱩ, ᱦᱟᱦᱟᱨᱟ ᱢᱟ ᱞᱟᱛᱟᱨ ᱨᱮ ᱯᱟᱨᱟᱜᱤ ᱞᱚᱭᱚᱢ ᱡᱷᱤᱸᱜᱟᱹ ᱢᱟ ᱦᱩᱲᱩ᱾ ᱦᱟᱦᱟᱨᱟ ᱢᱟ ᱞᱟᱛᱟᱨ ᱨᱮ ᱯᱟᱨᱟᱜᱤ ᱞᱚ ᱡᱚᱢ ᱡᱷᱤᱸᱜᱟᱹ ᱢᱟ ᱦᱳᱲᱳ᱾ ᱧᱟᱞᱚ ᱡᱟᱯᱮ ᱦᱟᱵᱮ ᱛᱤᱧᱟ ᱯᱟᱨᱟᱝᱜᱤ ᱞᱚᱭᱚᱢ ᱡᱷᱤᱸᱜᱟᱹ ᱢᱟ ᱦᱳᱲᱳ᱾ ᱦᱤᱸᱥᱤ ᱠᱚ ᱡᱚᱢ ᱠᱮᱫᱟ ᱨᱟᱦᱟᱜᱤ ᱢᱟ ᱦᱳᱲᱳ, ᱦᱤᱸᱥᱤ ᱠᱚ ᱡᱚᱢ ᱠᱮᱫᱟ ᱨᱟᱦᱟᱜᱤ ᱢᱟ ᱦᱳᱲᱳ, ᱪᱟᱦᱟᱭᱟ ᱠᱚ ᱦᱟᱵᱮ ᱠᱮᱫᱟ ᱯᱟᱨᱟᱝᱜᱤ ᱞᱚᱭᱚᱢ ᱡᱷᱤᱸᱜᱟᱹ ᱢᱟ ᱦᱳᱲᱳ᱾ ᱪᱟᱦᱟᱭᱟ ᱠᱚ ᱦᱟᱵᱮ ᱠᱮᱫᱟ ᱯᱟᱨᱟᱝᱜᱤ ᱞᱚᱭᱚᱢ ᱡᱷᱤᱸᱜᱟᱹ ᱢᱟ ᱦᱳᱲᱳ᱾ ᱵᱩᱨᱩ ᱢᱟ ᱪᱮᱛᱟᱱ ᱨᱮ ᱨᱟᱦᱟᱜᱤ ᱢᱟ ᱦᱳᱲᱳ, ᱵᱩᱨᱩ ᱢᱟ ᱪᱮᱛᱟᱱ ᱨᱮ ᱨᱟᱦᱟᱜᱤ ᱢᱟ ᱦᱳᱲᱳ, ᱦᱟᱨᱟ ᱢᱟᱞᱟ ᱦᱟᱛᱟᱨ ᱨᱮ ᱯᱟᱨᱟᱝᱜᱤ ᱞᱚᱭᱚᱢ ᱡᱷᱤᱸᱜᱟᱹ ᱢᱟ ᱦᱳᱲᱳ, ᱦᱟᱨᱟ ᱢᱟᱞᱟ ᱦᱟᱛᱟᱨ ᱨᱮ ᱯᱟᱨᱟᱝᱜᱤ ᱞᱚᱭᱚᱢ ᱡᱷᱤᱸᱜᱟᱹ ᱢᱟ ᱦᱳᱲᱳ᱾ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱵᱟᱦᱟ ᱦᱩᱢᱴᱤ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱠᱚᱨᱚᱱ ᱦᱮᱢᱵᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾